ᱢᱤᱫᱴᱮᱱ ᱜᱟᱹᱰᱤ ᱦᱟᱛᱟᱣ ᱠᱟᱜᱼᱟᱭ, ᱛᱚ ᱚᱱᱟ ᱜᱟᱹᱰᱤ ᱵᱤᱥᱚᱭ ᱛᱮᱜᱮ ᱦᱤᱨᱳ ᱜᱞᱮᱢᱟᱨ ᱵᱟᱝ, ᱱᱟᱣᱟ ᱢᱚᱰᱮᱞ? ᱦᱮᱸ, ᱱᱟᱣᱟ ᱢᱚᱰᱮᱞ ᱜᱞᱮᱢᱟᱨ ᱮ ᱦᱟᱛᱟᱣ ᱠᱟᱜᱼᱟᱭ᱾ ᱚᱱᱟ ᱵᱤᱥᱚᱭ ᱛᱮᱜᱮ ᱱᱩᱭ ᱴᱷᱮᱱ ᱥᱟᱢᱟᱱ ᱵᱚᱱ ᱠᱟᱛᱷᱟ ᱵᱚᱱ ᱟᱸᱡᱚᱢ ᱦᱟᱛᱟᱣᱟ᱾ ᱛᱚ ᱮᱠᱫᱚᱢ ᱵᱨᱮᱱᱰ ᱱᱤᱭᱩ ᱦᱟᱛᱟᱣ ᱠᱟᱜᱼᱟ ᱰᱤᱞᱟᱨ ᱠᱷᱚᱱ? ᱵᱨᱮᱱᱰ ᱱᱤᱭᱩ, ᱦᱮᱸ, ᱵᱨᱮᱱᱰ ᱱᱤᱭᱩ᱾ ᱵᱨᱮᱱᱰ ᱱᱤᱭᱩ᱾ ᱚᱱᱟ ᱦᱟᱛᱟᱣ ᱵᱟᱲᱟ ᱠᱟᱛᱮ ᱪᱮᱫ ᱞᱮᱠᱟ ᱠᱷᱚᱨᱪᱟ ᱨᱮᱱᱟᱜ ᱚᱞᱚᱜ, ᱢᱟᱱᱮ ᱧᱮᱞ ᱟᱠᱚ ᱩᱱᱠᱩ ᱵᱚᱭᱦᱟ ᱠᱚ, ᱩᱱᱠᱩ ᱜᱮ ᱚᱞᱚᱜ ᱵᱤᱱ ᱡᱟᱱᱟᱣ ᱠᱚᱣᱟ, ᱡᱟᱛᱮ ᱩᱱᱠᱩ ᱦᱚᱸ ᱞᱟᱹᱭ ᱟᱸᱡᱚᱢ ᱟᱠᱚ᱾ ᱞᱟᱹᱭ ᱟᱸᱡᱚᱢ ᱟᱠᱚ ᱢᱮ, ᱛᱚ ᱦᱟᱛᱟᱣ ᱞᱟᱹᱜᱤᱫ ᱟᱵᱚ ᱥᱟᱱᱛᱟᱲ ᱠᱚᱲᱟ ᱠᱚᱫᱚ ᱡᱚᱛᱚ ᱜᱮ ᱢᱟᱱᱮ ᱜᱟᱹᱰᱤ ᱪᱟᱞᱟᱣ ᱨᱮᱱᱟᱜ ᱢᱤᱫᱴᱮᱱ ᱥᱚᱠ ᱦᱮᱱᱟᱜᱼᱟ ᱥᱮ᱾ ᱥᱚᱠ ᱦᱚᱸ, ᱟᱨ ᱱᱮᱛᱟᱨ ᱠᱟᱛᱮ ᱜᱟᱹᱰᱤ ᱞᱟᱹᱜᱤᱫ, ᱢᱟᱱᱮ ᱵᱟᱭᱤᱠ ᱢᱤᱫᱴᱮᱱ ᱞᱟᱹᱜᱤᱫ, ᱥᱟᱭᱠᱮᱞ ᱛᱤᱱᱟᱹᱜ ᱮᱢ ᱪᱟᱞᱟᱣᱟ, ᱦᱟᱱᱛᱮ ᱱᱟᱛᱮ ᱪᱟᱞᱟᱣ ᱞᱟᱹᱜᱤᱫ ᱮᱢᱟᱨᱡᱮᱱᱥᱤ ᱴᱟᱭᱤᱢ ᱨᱮ ᱥᱟᱭᱠᱮᱞ ᱞᱟᱹᱜᱤᱫ᱾ ᱦᱟᱛᱟᱣ ᱦᱚᱸ ᱵᱚᱦᱩᱛ ᱠᱚ ᱵᱚᱛᱚᱨᱚᱜᱼᱟ, ᱯᱚᱭᱥᱟ ᱟᱹᱰᱤ ᱯᱚᱭᱥᱟ ᱯᱟᱹᱛᱤ ᱛᱤᱱᱟᱹᱜ ᱞᱟᱜᱟᱜᱼᱟ, ᱪᱮᱫ ᱞᱮᱠᱟᱱ ᱠᱟᱛᱷᱟ᱾ ᱪᱮᱫ ᱞᱮᱠᱟᱛᱮᱢ ᱦᱟᱛᱟᱣ ᱛᱚ ᱫᱟᱲᱮᱭᱟᱜᱼᱟ? ᱟᱨᱦᱚᱸ ᱱᱚᱣᱟ ᱟᱵᱚ ᱥᱟᱱᱛᱟᱲ ᱵᱚᱭᱦᱟ ᱠᱚ ᱛᱷᱚᱲᱟ ᱞᱟᱹᱭ ᱟᱸᱡᱚᱢ᱾ ᱦᱮᱸ, ᱞᱟᱹᱭ ᱟᱸᱡᱚᱢ᱾ ᱟᱨᱦᱚᱸ ᱱᱩᱭᱟᱜ ᱢᱟᱱᱮ ᱵᱟᱭᱤᱠ ᱨᱮᱱᱟᱜ ᱵᱷᱤᱰᱤᱭᱳ ᱦᱚᱸ ᱱᱚᱰᱮ ᱤᱱᱴᱨᱳ ᱨᱤᱧ ᱱᱟᱦᱟᱜ ᱤᱧ ᱞᱟᱜᱟᱣᱟ, ᱚᱸᱰᱮ ᱧᱮᱞ ᱟᱯᱮ ᱪᱮᱫ ᱞᱮᱠᱟᱱ ᱵᱟᱭᱤᱠ ᱮ ᱦᱟᱛᱟᱣ ᱠᱟᱛᱮ᱾ ᱛᱚ ᱵᱮᱥ ᱜᱮᱭᱟ ᱥᱮ ᱵᱟᱭᱤᱠ ᱴᱟ ᱵᱟᱹᱲᱤᱡ ᱜᱮᱭᱟ, ᱢᱟᱭᱞᱮᱡᱽ ᱥᱟᱭᱞᱮᱡᱽ ᱟᱛᱮ ᱛᱤᱱᱟᱹᱜ ᱠᱤᱨᱤᱧ, ᱢᱟᱱᱮ ᱯᱷᱩᱞ ᱰᱤᱴᱮᱞᱥ ᱠᱟᱛᱷᱟ᱾ ᱛᱚ ᱱᱩᱭᱟᱜ ᱥᱟᱠᱠᱷᱟᱛ ᱢᱚᱪᱟ ᱠᱷᱚᱱ ᱵᱚᱱ ᱟᱸᱡᱚᱢᱟ ᱡᱮ ᱱᱩᱭ ᱪᱮᱫ ᱞᱮᱠᱟ ᱦᱟᱛᱟᱣ ᱠᱟᱫᱟᱭ, ᱪᱮᱫ ᱞᱮᱠᱟ ᱢᱟᱭᱞᱮᱡᱽ ᱮ ᱮᱢ ᱫᱟᱭ, ᱦᱟᱛᱟᱣ ᱞᱟᱹᱜᱤᱫ ᱱᱚᱣᱟ ᱜᱟᱹᱰᱤ ᱦᱟᱛᱟᱣ ᱞᱮᱠᱷᱟᱡ ᱵᱮᱥ ᱜᱮᱭᱟ ᱥᱮ ᱵᱟᱹᱲᱤᱡ ᱜᱮᱭᱟ, ᱡᱚᱛᱚ ᱵᱚᱱ ᱠᱩᱞᱤ ᱦᱟᱛᱟᱣᱟ ᱱᱩᱭ ᱠᱮ, ᱡᱚᱛᱚ ᱵᱚᱱ ᱟᱸᱡᱚᱢᱟ᱾ ᱛᱚ ᱞᱟᱦᱟ ᱟᱢᱟᱜ ᱧᱩᱛᱩᱢ ᱫᱚ? ᱤᱧᱟᱹᱜ ᱧᱩᱛᱩᱢ ᱫᱚ ᱦᱩᱭᱱᱟ ᱵᱤᱡᱚᱭ ᱦᱮᱢᱵᱨᱚᱢ᱾ ᱴᱷᱤᱠ ᱜᱮᱭᱟ, ᱛᱚᱵᱮ ᱤᱧ ᱡᱚᱠᱷᱚᱱ ᱟᱯᱮ ᱦᱚᱸ ᱛᱷᱚᱲᱟ ᱜᱟᱱ ᱵᱩᱡᱽ ᱥᱟᱞᱟ ᱠᱚᱯᱮ ᱢᱮᱱᱟ, ᱟᱸᱡᱚᱢ ᱯᱮ᱾ ᱤᱧᱟᱹᱜ ᱵᱟᱭᱤᱠ ᱨᱮᱱᱟᱜ ᱴᱳᱴᱟᱞ ᱮᱢᱟᱣᱩᱱᱴ ᱫᱚ ᱯᱟᱲᱟᱣᱱᱟ ᱢᱟᱱᱮ 1,16,000 ᱴᱟᱠᱟ᱾ ᱛᱚ 1,16,000 ᱨᱮ ᱰᱟᱣᱩᱱ ᱯᱮᱢᱮᱱᱴ ᱤᱧ ᱮᱢ ᱠᱮᱫᱟ 30,000 ᱴᱟᱠᱟ, 3,000 ᱴᱟᱠᱟ ᱯᱷᱟᱭᱱᱮᱱᱥ ᱮᱢ ᱞᱟᱹᱜᱤᱫ ᱵᱚᱞᱮ ᱢᱟᱹᱦᱱᱟᱹ ᱨᱮ᱾ ᱟᱨᱚ ᱤᱧᱟᱹᱜ ᱚᱸᱰᱮ ᱠᱷᱚᱱ ᱠᱤᱪᱷᱩ ᱰᱤᱥᱠᱟᱣᱩᱱᱴ ᱯᱮᱢᱮᱱᱴ ᱛᱟᱦᱮᱸ ᱠᱟᱱᱟ᱾ ᱛᱚ ᱤᱧᱟᱹᱜ ᱡᱮᱴᱟ 30,000 ᱴᱟᱠᱟ ᱰᱟᱣᱩᱱ ᱯᱮᱢᱮᱱᱴ ᱨᱮ ᱢᱟᱱᱮ ᱤᱧ ᱚᱞᱨᱮᱰᱤ 12,000 ᱴᱟᱠᱟ ᱢᱟᱱᱮ ᱠᱮᱥᱵᱮᱠ ᱧᱟᱢ ᱠᱤᱫᱟᱹᱧ᱾ ᱛᱚ 12,000 ᱠᱮᱥᱵᱮᱠ ᱠᱷᱟᱡ ᱫᱚ ᱢᱟᱱᱮ ᱤᱧᱟᱹᱜ 28,000 ᱯᱟᱲᱟᱣ ᱮᱱ ᱛᱤᱧᱟ᱾ ᱚᱸᱰᱮ ᱠᱷᱚᱡ ᱦᱚᱸ ᱤᱧᱟᱹᱜ ᱯᱷᱟᱭᱱᱮᱱᱥ ᱨᱮ ᱢᱟᱱᱮ 200 ᱴᱟᱠᱟ ᱟᱨᱚ ᱨᱮᱦᱟᱹᱭ ᱤᱧ ᱧᱟᱢ ᱠᱮᱫᱟ᱾ ᱛᱚ ᱤᱧᱟᱹᱜ ᱢᱟᱱᱮ 3,200 ᱴᱟᱠᱟ ᱯᱷᱟᱭᱱᱮᱱᱥ ᱦᱮᱡ ᱞᱮᱱᱟ᱾ ᱛᱚ 3,200 ᱴᱟᱠᱟ ᱨᱮ ᱤᱧᱟᱹᱜ ᱱᱤᱛᱚᱜ 3,000 ᱴᱟᱠᱟ ᱦᱚᱸ ᱯᱷᱟᱭᱱᱮᱱᱥ ᱮᱢ ᱞᱟᱹᱜᱤᱫ ᱵᱚᱞ ᱞᱟᱹᱜᱤᱫ᱾ ᱢᱟᱱᱮ ᱠᱟᱛᱷᱟᱴᱟᱜ ᱱᱚᱣᱟ ᱦᱩᱭᱩᱜ ᱠᱟᱱᱟ, 28,000 ᱮᱢ ᱠᱮᱫᱟᱭ, ᱚᱱᱟ ᱛᱟᱭᱱᱚᱢ 2,000 ᱴᱟᱠᱟ ᱠᱮᱥᱵᱮᱠ ᱦᱚᱸ ᱧᱟᱢ ᱠᱮᱫᱟᱭ, ᱟᱨ 200 ᱴᱟᱠᱟ ᱯᱷᱟᱭᱱᱮᱱᱥ ᱥᱮᱫ ᱠᱷᱚᱱ ᱦᱚᱸ ᱨᱮᱦᱟᱭ ᱦᱩᱭᱮᱱ ᱛᱟᱭᱟ, ᱯᱞᱟᱥ ᱚᱸᱰᱮ ᱠᱚ ᱦᱮᱞᱢᱮᱴ ᱨᱮᱱᱟᱜ ᱯᱷᱨᱤ ᱠᱚ ᱮᱢᱚᱜ ᱠᱟᱱᱟ ᱥᱮ? ᱦᱮᱞᱢᱮᱴ ᱛᱚ ᱯᱷᱨᱤ ᱠᱚ ᱮᱢᱚᱜ ᱠᱟᱱᱟ᱾ ᱚᱱᱟ ᱤᱭᱟᱹ ᱥᱟᱶ ᱛᱮᱜᱮ, ᱜᱟᱹᱰᱤ ᱥᱟᱶ? ᱜᱟᱹᱰᱤ ᱥᱟᱶ ᱛᱮᱜᱮ᱾ ᱟᱪᱪᱷᱟ᱾ ᱟᱨ ᱦᱮᱞᱢᱮᱴ ᱴᱟᱜ ᱪᱮᱫ ᱞᱮᱠᱟᱱ ᱜᱮᱭᱟ? ᱵᱮᱥ ᱜᱮᱭᱟ? ᱦᱮᱞᱢᱮᱴ ᱠᱚ ᱡᱚᱛᱚ ᱵᱮᱥ ᱵᱟᱲᱟ ᱜᱮᱭᱟ, ᱡᱚᱛᱚ᱾ ᱟᱪᱪᱷᱟ, ᱚᱱᱟ ᱱᱤᱭᱟᱹ ᱦᱮᱞᱢᱮᱴ ᱦᱚᱸ ᱤᱧ ᱚᱱᱟ ᱯᱷᱳᱴᱳ ᱨᱤᱧ ᱰᱟᱞᱟᱣᱟ ᱱᱟᱦᱟᱜ, ᱧᱮᱞ ᱟᱯᱮ, ᱠᱚᱢᱮᱱᱴ ᱟᱯᱮ ᱡᱮ ᱪᱮᱫ ᱞᱮᱠᱟᱱ ᱜᱮᱭᱟ, ᱪᱮᱫ ᱞᱮᱠᱟᱱ ᱵᱟᱝ ᱜᱮᱭᱟ᱾ ᱧᱮᱞ ᱛᱮᱜᱮ ᱛᱟᱦᱮᱱ ᱯᱮ ᱢᱤᱫᱴᱮᱱ᱾ ᱠᱤᱪᱷᱩᱢᱟᱱ ᱱᱚᱝᱠᱟ ᱦᱮᱱᱟᱜ ᱠᱚᱣᱟ ᱟᱵᱚᱨᱮᱱ ᱦᱚᱭᱛᱳ ᱛᱷᱚᱲᱟ ᱢᱟᱱᱮ ᱞᱳ ᱠᱣᱟᱞᱤᱴᱤ ᱨᱮᱱ ᱥᱟᱱᱛᱟᱲ ᱵᱚᱛᱚᱨᱚᱜ ᱜᱮᱭᱟ ᱠᱚ ᱠᱤᱪᱷᱩᱢᱟᱱ᱾ ᱛᱚ ᱵᱚᱛᱚᱨ ᱨᱮᱱᱟᱜ ᱠᱟᱛᱷᱟ ᱵᱟᱝ ᱠᱟᱱᱟ, ᱟᱵᱚᱣᱟᱜ ᱠᱚᱫᱚ ᱱᱚᱣᱟ ᱠᱚ ᱢᱤᱫᱴᱮᱱ ᱢᱟᱱᱮ ᱟᱵᱚᱣᱟᱜ ᱱᱚᱣᱟ ᱯᱚᱨᱤᱵᱮᱥ ᱠᱟᱱᱟ, ᱠᱟᱨᱚᱱ ᱟᱵᱚ ᱛᱤᱱᱟᱹᱜ ᱫᱤᱱ ᱱᱚᱝᱠᱟ ᱜᱮ ᱟᱨᱚ ᱥᱟᱭᱠᱮᱞ ᱪᱟᱞᱟᱣ ᱪᱟᱞᱟᱣ ᱛᱮᱵᱚᱱ ᱛᱟᱦᱮᱱᱟ? ᱟᱵᱚ ᱦᱚᱸ ᱚᱱᱠᱟ ᱢᱤᱫᱴᱮᱡ ᱵᱟᱨᱭᱟ, ᱢᱤᱫᱴᱮᱡ ᱵᱟᱨᱭᱟ ᱦᱟᱛᱟᱣ ᱤᱫᱤ ᱞᱟᱹᱜᱤᱫ ᱵᱚᱱ ᱞᱟᱜᱮ, ᱛᱷᱚᱲᱟ ᱥᱟᱦᱚᱥ ᱞᱟᱹᱜᱤᱫ ᱵᱚᱱ ᱞᱟᱜᱮ, ᱛᱚᱵᱮ ᱠᱤᱪᱷᱩᱢᱟᱱ ᱠᱟᱹᱢᱤ ᱨᱮ ᱟᱵᱚ ᱞᱟᱦᱟ ᱠᱟᱛᱮ ᱵᱚᱱ ᱥᱮᱱ ᱫᱟᱲᱮᱭᱟᱜᱼᱟ᱾ ᱟᱵᱚ ᱫᱚ ᱞᱟᱦᱟ ᱛᱮᱨᱮᱱ ᱡᱤᱠᱚ ᱦᱟᱲᱟᱢ ᱦᱚᱲ ᱠᱚ ᱚᱱᱠᱟ ᱜᱮ ᱠᱚᱨᱚᱭ ᱢᱚᱴᱚᱭ ᱠᱟᱛᱮ ᱠᱚ ᱞᱟᱦᱟ ᱦᱮᱡ ᱮᱱᱟ, ᱚᱱᱠᱟ ᱟᱵᱚ ᱦᱚᱸ ᱛᱷᱚᱲᱟ ᱜᱟᱱ ᱞᱟᱦᱟ ᱤᱫᱤ ᱞᱟᱹᱜᱤᱫ ᱵᱚᱱ ᱞᱟᱜᱮ᱾ ᱟᱵᱚ ᱟᱨ ᱚᱱᱠᱟ ᱜᱮ ᱛᱟᱦᱮᱸ ᱞᱮᱠᱷᱟᱱ ᱵᱟᱝ ᱦᱩᱭᱩᱜᱼᱟ, ᱠᱤᱪᱷᱩᱢᱟᱱ ᱟᱵᱚ ᱦᱚᱸ ᱩᱱᱱᱚᱛᱤ ᱠᱟᱛᱮ ᱫᱟᱲᱮ ᱵᱷᱳᱨ ᱦᱟᱛᱟᱣ ᱞᱟᱹᱜᱤᱫ ᱵᱚᱱ ᱞᱟᱜᱮ᱾ ᱛᱚ ᱱᱩᱭ ᱫᱩᱲᱩᱵ ᱠᱟᱱ ᱛᱟᱵᱚᱱᱟᱭ, ᱛᱚ ᱱᱩᱭᱟᱜ ᱦᱚᱸᱵᱚᱱ ᱧᱩᱛᱩᱢ ᱵᱚᱱ ᱠᱩᱞᱤᱭᱮᱭᱟ᱾ ᱛᱚ ᱧᱩᱛᱩᱢ ᱫᱚ? ᱤᱧᱟᱹᱜ ᱧᱩᱛᱩᱢ ᱫᱚ ᱦᱩᱭᱩᱜ ᱠᱟᱱᱟ ᱢᱚᱱᱮᱥᱚᱨ ᱦᱮᱢᱵᱨᱚᱢ᱾ ᱟᱨ ᱱᱚᱜᱼᱚᱭ ᱛᱷᱚᱲᱟ ᱜᱟᱱ ᱞᱟᱦᱟ ᱨᱮᱜᱮ ᱟᱯᱮ ᱥᱟᱱᱛᱟᱲ ᱵᱚᱭᱦᱟ ᱠᱚ ᱜᱮ ᱢᱮᱱ ᱟᱸᱡᱚᱢ ᱦᱩᱭᱱᱟ᱾ ᱟᱫᱚ ᱢᱤᱫᱴᱮᱡ ᱠᱟᱛᱷᱟ ᱱᱚᱣᱟ ᱜᱮ ᱦᱩᱭᱩᱜ ᱠᱟᱱᱟ, ᱪᱮᱫ ᱞᱮᱠᱟ ᱵᱟᱠᱚ ᱢᱮᱱᱟ, ᱞᱟᱦᱟ ᱛᱮᱨᱮᱱ ᱡᱮᱴᱟ ᱦᱟᱲᱟᱢ ᱦᱚᱲ ᱠᱚ ᱡᱮᱞᱮᱠᱟ ᱥᱟᱭᱠᱮᱞ ᱛᱮᱜᱮ ᱛᱟᱲᱟᱢ ᱛᱟᱲᱟᱢ ᱛᱮ ᱚᱱᱠᱟ ᱟᱵᱚ ᱢᱟᱱᱮ ᱥᱚᱢᱚᱭ ᱠᱚ ᱵᱤᱛᱟᱹᱣ ᱠᱮᱫᱟ᱾ ᱟᱵᱚ ᱛᱮᱦᱮᱧ ᱟᱵᱚ ᱥᱟᱱᱛᱟᱲ ᱵᱚᱭᱦᱟ ᱤᱱᱟᱹᱜ ᱠᱟᱹᱴᱤᱡ ᱨᱮᱜᱮ ᱵᱚᱱ ᱛᱟᱦᱮᱸ ᱞᱮᱠᱷᱟᱡ ᱛᱚ ᱵᱟᱝ ᱦᱩᱭᱩᱜ ᱠᱟᱱᱟ, ᱤᱱᱟᱹᱜ ᱞᱟᱛᱟᱨ ᱨᱮᱵᱚᱱ ᱛᱟᱦᱮᱸ ᱞᱮᱠᱷᱟᱡ ᱛᱚ ᱵᱟᱝ ᱦᱩᱭᱩᱜ ᱠᱟᱱᱟ᱾ ᱥᱟᱱᱟᱢ ᱥᱟᱱᱛᱟᱲ ᱵᱚᱭᱦᱟ ᱛᱮᱜᱮᱧ ᱟᱸᱡᱚᱢ ᱟᱯᱮ ᱠᱟᱱᱟ᱾ ᱢᱟᱱᱮ ᱱᱚᱝᱠᱟ ᱦᱩᱭᱩᱜ ᱠᱟᱱᱟ, ᱛᱮᱦᱮᱧ ᱡᱚᱛᱚ ᱟᱵᱚ ᱠᱷᱚᱡ ᱵᱮᱞᱮᱠ ᱵᱮᱞᱮᱠ ᱡᱟᱹᱛᱤ ᱩᱱᱠᱩ ᱛᱮᱦᱮᱧ ᱜᱟᱹᱰᱤ ᱜᱷᱚᱲᱟ ᱡᱚᱛᱚ ᱞᱮᱠᱟ ᱠᱚ ᱦᱟᱛᱟᱣ ᱫᱟᱲᱮᱭᱟᱜ ᱠᱟᱱᱟ, ᱟᱵᱚ ᱪᱮᱫᱟᱜ ᱵᱟᱵᱚ ᱫᱟᱲᱮᱭᱟᱜᱼᱟ? ᱛᱚ ᱚᱱᱟ ᱞᱟᱦᱟ ᱨᱮᱜᱮ ᱞᱟᱹᱭ ᱟᱸᱡᱚᱢᱟᱜ ᱵᱚ ᱟᱵᱚᱨᱮᱱ ᱵᱤᱡᱚᱭ ᱦᱮᱢᱵᱨᱚᱢ, ᱩᱱᱤ ᱟᱡ ᱪᱮᱫ ᱞᱮᱠᱟᱛᱮ ᱦᱟᱛᱟᱣ ᱫᱟᱲᱮᱭᱟᱫᱟᱭ, ᱪᱮᱫ ᱞᱮᱠᱟᱭ ᱪᱤᱠᱟᱹ ᱞᱮᱫᱟ, ᱴᱷᱤᱠ ᱚᱱᱟ ᱦᱤᱥᱟᱹᱵ ᱛᱮᱜᱮ ᱟᱵᱚ ᱦᱚᱸ ᱠᱩᱨᱩᱢᱩᱴᱩ, ᱟᱵᱚ ᱪᱮᱫᱟᱜ ᱵᱟᱵᱚ ᱦᱟᱛᱟᱣ ᱫᱟᱲᱮᱭᱟᱜᱼᱟ? ᱛᱚ ᱛᱮᱦᱮᱧ ᱚᱱᱮᱠ ᱨᱚᱠᱚᱢ ᱜᱟᱹᱰᱤ ᱠᱚ ᱦᱟᱛᱟᱣ ᱮᱫᱟ ᱵᱮᱞᱮᱠ ᱵᱮᱞᱮᱠ ᱡᱟᱹᱛᱤ᱾ ᱟᱵᱚ ᱥᱟᱱᱛᱟᱲ ᱵᱚᱭᱦᱟ ᱫᱚ ᱚᱱᱮ ᱞᱟᱦᱟ ᱨᱮᱱᱟᱜ ᱥᱟᱭᱠᱮᱞ, ᱨᱟᱹᱯᱩᱫ ᱥᱟᱭᱠᱮᱞ ᱛᱮᱜᱮ ᱵᱚ ᱫᱟᱬᱟ ᱵᱟᱲᱟᱭᱟ᱾ ᱛᱚ ᱫᱮᱞᱟ ᱵᱚᱱ ᱟᱵᱚ ᱦᱚᱸᱵᱚ ᱠᱩᱨᱩᱢᱩᱴᱩᱭᱟ ᱟᱨ ᱵᱚᱱ ᱦᱟᱛᱟᱣᱟ᱾ ᱱᱟᱭᱟ ᱵᱷᱟᱨᱚᱛ ᱵᱚᱱ ᱥᱩᱨᱩᱣᱟᱛᱟ, ᱱᱟᱭᱟ ᱥᱟᱱᱛᱟᱞᱤ ᱥᱚᱢᱟᱡᱽ ᱵᱚᱱ ᱥᱩᱨᱩᱭᱟ᱾ ᱱᱟᱣᱟ ᱥᱟᱱᱛᱟᱞᱤ ᱥᱚᱢᱟᱡᱽ ᱵᱚᱱ ᱥᱩᱨᱩᱭᱟ᱾ ᱡᱮ ᱞᱟᱦᱟ ᱥᱮᱫ ᱵᱚᱱ ᱨᱟᱠᱟᱵᱟ᱾ ᱱᱤᱛᱚᱝ ᱭᱩᱛᱷ ᱜᱮ ᱡᱩᱫᱤ ᱞᱟᱦᱟ ᱥᱮᱫ ᱵᱟᱠᱚ ᱨᱟᱠᱟᱵᱟ, ᱠᱷᱚᱡᱽ ᱦᱩᱭᱩᱜᱼᱟ ᱠᱷᱟᱡ, ᱛᱟᱭᱚᱢ ᱛᱮ ᱟᱵᱚᱨᱮᱱ ᱯᱤᱲᱦᱤ ᱠᱚ ᱪᱮᱫ ᱞᱮᱠᱟ ᱞᱟᱦᱟ ᱛᱮᱠᱚ ᱨᱟᱠᱟᱵᱟ? ᱢᱮᱱ ᱠᱟᱛᱷᱟ ᱫᱚ ᱚᱱᱟ ᱵᱟᱝ ᱠᱟᱱᱟ᱾ ᱱᱮᱛᱟᱨ ᱟᱨ ᱱᱚᱣᱟ ᱜᱮ ᱟᱨᱚᱧ ᱞᱟᱹᱭ ᱟᱸᱡᱚᱢ ᱟᱯᱮ ᱠᱟᱱᱟ, ᱟᱵᱚᱨᱮᱱ ᱥᱟᱱᱛᱟᱲ ᱵᱚᱭᱦᱟ ᱡᱚᱛᱚ ᱠᱚᱜᱮ ᱡᱚᱦᱟᱨ ᱜᱮ, ᱚᱱᱟ ᱞᱟᱦᱟ ᱨᱮᱜᱮᱧ ᱡᱚᱦᱟᱨ ᱟᱯᱮ ᱠᱟᱱᱟ᱾ ᱛᱚ ᱛᱮᱦᱮᱧ ᱢᱟᱱᱮ ᱞᱟᱦᱟᱛᱮ ᱡᱤᱠᱷᱤᱱᱤ ᱠᱚᱲᱟ ᱠᱩᱲᱤ ᱠᱚ ᱛᱟᱦᱮᱸ ᱞᱮᱱᱟ ᱟᱵᱚᱨᱮᱱ ᱢᱟᱱᱮ ᱜᱚᱜᱚ ᱵᱟᱵᱟ, ᱦᱳᱭ ᱠᱷᱟᱱ ᱦᱚᱸ ᱟᱵᱚᱣᱟᱜ ᱱᱚᱣᱟ ᱡᱚᱢᱤᱱ ᱫᱚᱠᱚ ᱫᱚᱦᱚ ᱟᱠᱟᱫ ᱜᱮ, ᱦᱮᱱᱟᱜ ᱵᱚᱱ ᱜᱮᱭᱟ᱾ ᱛᱚ ᱛᱮᱦᱮᱧ ᱟᱵᱚᱨᱮᱱ ᱜᱤᱫᱟᱹᱨ ᱯᱤᱫᱟᱹᱨ ᱵᱚᱭᱦᱟ ᱢᱤᱥᱨᱟ ᱵᱚᱦᱩᱛ ᱜᱮᱠᱚ ᱨᱟᱠᱟᱵ ᱮᱱᱟ ᱚᱞᱚᱜ ᱯᱟᱲᱦᱟᱜ ᱨᱮ, ᱟᱨᱚ ᱵᱚᱦᱩᱛ ᱞᱮᱠᱟᱜᱮ ᱱᱤᱛᱚᱜ ᱥᱚᱨᱠᱟᱨᱤ ᱱᱚᱠᱨᱤ ᱠᱚ ᱧᱟᱢᱮᱫ ᱜᱮᱭᱟ᱾ ᱟᱵᱚ ᱠᱚᱨᱮᱱ ᱜᱤᱫᱟᱹᱨ ᱯᱤᱫᱟᱹᱨ ᱟᱵᱚ ᱟᱨᱚ ᱠᱩᱨᱩᱢᱩᱴᱩ ᱛᱮᱵᱚᱱ ᱯᱟᱲᱦᱟᱣ ᱠᱚᱣᱟ, ᱞᱤᱠᱷᱟᱹᱣ ᱠᱚᱣᱟ ᱵᱚᱱ, ᱢᱤᱫ ᱫᱤᱱ ᱟᱵᱚᱣᱟᱜ ᱦᱚᱸ ᱢᱟᱨᱥᱟᱞᱚᱜᱼᱟ ᱥᱟᱱᱛᱟᱲ ᱥᱚᱢᱟᱡᱽ᱾ ᱛᱚ ᱤᱧ ᱥᱮᱫ ᱠᱷᱚᱱ ᱤᱱᱟᱹᱜ ᱜᱮ᱾ ᱟᱪᱪᱷᱟ᱾ ᱥᱟᱱᱛᱟᱲ ᱵᱚᱭᱦᱟ ᱠᱤᱱ ᱞᱟᱹᱭ ᱟᱸᱡᱚᱢ ᱟᱯᱮ ᱠᱟᱱᱟ᱾ ᱴᱷᱤᱠ, ᱢᱟᱱᱮ ᱢᱤᱫ ᱵᱚᱭᱦᱟᱴᱟᱜ ᱦᱚᱸ ᱢᱮᱱ ᱠᱷᱚᱡᱚᱜ ᱠᱟᱱᱟᱭ ᱡᱮ ᱥᱟᱱᱛᱟᱲ ᱠᱚ ᱵᱚᱭᱦᱟ ᱠᱚ ᱛᱤᱱᱟᱹᱜ ᱠᱤᱱᱤ ᱯᱮ ᱱᱚᱣᱟ ᱵᱷᱤᱰᱤᱭᱳ ᱯᱮ ᱧᱮᱞᱟ, ᱵᱮᱥᱤ ᱜᱮ ᱵᱮᱥᱤ ᱥᱮᱭᱟᱨ ᱯᱮ, ᱵᱮᱥᱤ ᱜᱮ ᱵᱮᱥᱤ ᱥᱟᱵᱥᱠᱨᱟᱭᱤᱵ ᱠᱟᱛᱮ ᱤᱧᱟᱹᱜ ᱪᱮᱱᱮᱞ ᱥᱟᱯᱳᱨᱴ ᱯᱮ, ᱠᱚᱢᱮᱱᱴ ᱯᱮ᱾ ᱱᱚᱣᱟ ᱨᱮ ᱤᱧ ᱢᱮᱱ ᱠᱷᱚᱡᱚᱜ ᱠᱟᱹᱱᱟᱹᱧ ᱡᱮ ᱱᱚᱣᱟ ᱠᱟᱛᱷᱟ ᱭᱩᱛᱷ ᱥᱮᱫ ᱠᱷᱚᱱ, ᱟᱨ ᱱᱤᱛᱚᱝ ᱠᱚᱲᱟ ᱜᱤᱫᱽᱨᱟᱹ ᱱᱤᱛᱚᱝ ᱟᱵᱚᱣᱟᱜ ᱵᱚᱭᱚᱥ ᱛᱤᱱᱟᱹᱜ ᱦᱩᱭ ᱠᱟᱱᱟ, ᱵᱮᱥᱤ ᱵᱟᱝ ᱦᱩᱭ ᱠᱟᱱᱟ, ᱟᱵᱚ ᱭᱩᱛᱷ ᱠᱟᱱᱟ ᱵᱚᱱ ᱱᱤᱛᱚᱝ, ᱭᱩᱛᱷ ᱟᱭᱠᱚᱱ᱾ ᱟᱯᱮ ᱡᱩᱫᱤ ᱯᱮ ᱧᱮᱞᱟ, ᱟᱯᱮ ᱦᱚᱸ ᱢᱳᱴᱤᱵᱷᱮᱥᱚᱱ ᱯᱮ ᱧᱟᱢᱟ, ᱦᱮᱸ, ᱡᱮ ᱱᱚᱝᱠᱟ ᱱᱚᱝᱠᱟ ᱜᱟᱹᱰᱤ ᱦᱟᱛᱟᱣ ᱫᱟᱲᱮᱭᱟᱜᱼᱟ᱾ ᱟᱨᱮ, ᱟᱢ 12,000 ᱴᱟᱠᱟ ᱛᱮᱦᱚᱸ ᱜᱟᱹᱰᱤᱢ ᱧᱟᱢᱟ, ᱱᱚᱣᱟ ᱠᱷᱚᱡ ᱞᱳ ᱠᱣᱟᱞᱤᱴᱤ ᱨᱮᱱᱟᱜ ᱵᱟᱝ ᱧᱟᱢᱟ, 12,000 ᱴᱟᱠᱟ ᱛᱮᱦᱚᱸ ᱧᱟᱢᱟ᱾ ᱟᱨᱟᱢ ᱥᱮ᱾ ᱟᱨᱟᱢ ᱥᱮ᱾ ᱛᱚ ᱟᱢ ᱠᱷᱟᱹᱞᱤ ᱰᱟᱣᱩᱱ ᱯᱮᱢᱮᱱᱴ ᱠᱟᱛᱮ ᱥᱟᱦᱟᱥ ᱢᱮ ᱟᱨ ᱟᱢ ᱢᱟᱹᱦᱱᱟᱹ ᱢᱟᱹᱦᱱᱟᱹ EMI ᱮᱢ ᱛᱮᱜᱮ ᱛᱟᱦᱮᱱ ᱢᱮ᱾ ᱪᱮᱫᱟᱜ ᱵᱟᱢ ᱫᱟᱲᱮᱭᱟᱜᱼᱟ? ᱡᱟᱦᱟᱸᱴᱟᱜ ᱢᱤᱫᱴᱮᱱ ᱡᱩᱫᱤ ᱠᱟᱹᱢᱤᱢ ᱰᱟᱴ ᱛᱮᱢ ᱠᱷᱚᱡᱚᱜᱼᱟ, ᱟᱢ ᱚᱱᱟ ᱥᱟᱠᱥᱮᱥᱯᱷᱩᱞ ᱦᱩᱭ ᱫᱟᱲᱮᱭᱟᱜᱼᱟ᱾ ᱚᱱᱮ ᱚᱱᱠᱟᱱ ᱠᱟᱛᱷᱟ ᱦᱩᱭ ᱠᱟᱱᱟ᱾ ᱛᱚ ᱵᱷᱤᱰᱤᱭᱳᱴᱟᱜ ᱵᱮᱱᱟᱣ ᱨᱮᱱᱟᱜ ᱢᱳᱴᱤᱵᱷ ᱫᱚ ᱚᱱᱟᱜᱮ ᱛᱟᱦᱮᱸ ᱞᱮᱱᱟ ᱡᱮ ᱟᱵᱚ ᱥᱟᱱᱛᱟᱲ ᱠᱚ ᱢᱟᱱᱮ ᱥᱟᱦᱟᱥ ᱵᱟᱠᱚ ᱵᱩᱡᱷᱟᱹᱣ ᱜᱮᱭᱟ ᱜᱟᱹᱰᱤ ᱜᱷᱚᱲᱟ ᱦᱟᱛᱟᱣ ᱞᱟᱹᱜᱤᱫ᱾ ᱛᱚ ᱵᱟᱹᱠᱤ ᱫᱤᱠᱩ ᱯᱩᱥᱤ ᱠᱚᱫᱚ ᱪᱮᱫ ᱞᱮᱠᱟᱛᱮ ᱱᱚᱝᱠᱟ ᱠᱟᱛᱮ ᱠᱚ ᱦᱟᱛᱟᱣᱮᱫᱼᱟ? ᱩᱱᱠᱩ ᱦᱚᱸ ᱚᱠᱟᱨᱮ ᱪᱟᱹᱠᱨᱤ, ᱠᱤᱪᱷᱩᱢᱟᱱᱟᱜ ᱫᱚ ᱪᱟᱹᱠᱨᱤ ᱜᱮ ᱵᱟᱹᱱᱩᱜᱼᱟ ᱩᱱᱠᱩᱣᱟᱜ ᱦᱚᱸ᱾ ᱵᱟᱹᱱᱩᱜᱼᱟ᱾ ᱠᱟᱹᱢᱤᱭᱟᱠᱚ, ᱡᱚᱢ ᱫᱟᱠᱚ, ᱜᱟᱹᱰᱤ ᱜᱷᱚᱲᱟ ᱵᱮᱥ ᱚᱲᱟᱜ ᱠᱚ ᱵᱮᱱᱟᱣ ᱮᱫᱟ, ᱦᱮᱸ, ᱵᱟᱝ? ᱦᱮᱸ ᱛᱚ᱾ ᱠᱤᱵᱟ ᱢᱤᱫᱴᱮᱱ ᱯᱞᱟᱴᱯᱷᱚᱨᱢ ᱨᱮᱦᱚᱸ ᱢᱮᱱᱟᱜ ᱠᱚᱣᱟ᱾ ᱱᱤᱛᱚᱝ ᱤᱭᱩᱴᱩᱵᱽ ᱯᱞᱟᱴᱯᱷᱚᱨᱢ ᱨᱮᱦᱚᱸ ᱵᱚᱦᱩᱛ ᱫᱤᱠᱩ ᱠᱚ ᱢᱮᱱᱟᱜ ᱠᱚᱣᱟ, ᱦᱤᱱᱫᱤ ᱵᱟᱞᱟ ᱠᱚ ᱢᱮᱱᱟᱜ ᱠᱚᱣᱟ, ᱵᱟ ᱱᱤᱛᱚᱝ ᱵᱤᱦᱟᱨᱤ ᱢᱮᱱᱟᱜ ᱠᱚᱣᱟ, ᱵᱟ ᱱᱤᱛᱚᱝ ᱵᱟᱝᱜᱟᱞᱤ ᱢᱮᱱᱟᱜ ᱠᱚᱣᱟ, ᱟᱥᱟᱢᱤᱥ ᱠᱚ ᱢᱮᱱᱟᱜ ᱠᱚᱣᱟ᱾ ᱟᱵᱚ ᱥᱟᱱᱛᱟᱲ ᱠᱚ ᱠᱚᱢᱛᱤ ᱜᱮᱭᱟ ᱠᱚ ᱤᱭᱩᱴᱩᱵᱽ ᱯᱞᱟᱴᱯᱷᱚᱨᱢ ᱨᱮ᱾ ᱡᱮᱦᱮᱛᱩ ᱥᱟᱯᱳᱨᱴ ᱵᱟᱠᱚ ᱮᱢᱚᱜ ᱜᱮᱭᱟ᱾ ᱛᱤᱦᱤᱧ ᱢᱤᱫᱴᱮᱱ ᱞᱟᱵᱷᱟ ᱦᱟᱸᱥᱫᱟ, ᱩᱱᱤ ᱟᱞᱮ ᱱᱚᱣᱟ ᱟᱥᱟᱢ ᱫᱤᱥᱚᱢ ᱨᱮᱜᱮ ᱦᱮᱡ ᱠᱟᱱᱟᱭ᱾ ᱛᱚ ᱩᱱᱤ ᱩᱲᱤᱥᱥᱟ ᱨᱮᱱ ᱠᱟᱱᱟᱭ, ᱩᱲᱤᱥᱥᱟ ᱨᱮᱱ ᱠᱟᱱᱟᱭ᱾ ᱛᱚ ᱩᱱᱤ ᱵᱞᱚᱜ ᱵᱷᱤᱰᱤᱭᱳ ᱧᱮᱞ ᱧᱮᱞ ᱛᱮᱜᱮ ᱵᱟᱹᱠᱤ ᱦᱚᱲ ᱠᱚ ᱢᱟᱱᱮ ᱠᱚ ᱵᱷᱤᱰᱤᱭᱳ ᱠᱚ ᱵᱮᱱᱟᱣ ᱥᱩᱨᱩᱭᱮᱫᱼᱟ᱾ ᱛᱚ ᱤᱧᱟᱹᱜ ᱵᱷᱤᱰᱤᱭᱳ, ᱤᱧᱟᱹᱜ ᱦᱚᱸ ᱤᱭᱩᱴᱩᱵᱽ ᱯᱞᱟᱴᱯᱷᱚᱨᱢ ᱞᱟᱦᱟᱛᱮ ᱛᱟᱦᱮᱸ ᱞᱮᱱᱟ, ᱚᱱᱟ ᱵᱚᱨᱚᱝ ᱤᱧᱟᱹᱜ ᱰᱤᱞᱤᱴ ᱮᱱᱟ, ᱢᱳᱵᱟᱭᱤᱞ ᱥᱳᱵᱟᱭᱤᱞ ᱟᱫ ᱮᱱᱟ ᱡᱮ, ᱚᱱᱟ ᱨᱮᱦᱚᱸ ᱤᱧ ᱨᱮᱱ ᱥᱟᱵᱥᱠᱨᱟᱭᱤᱵ ᱠᱳᱱᱳ ᱛᱟᱦᱮᱸ ᱞᱮᱱᱟ ᱠᱚ 800, 700 ᱚᱱᱠᱟ ᱥᱟᱵᱥᱠᱨᱟᱭᱵᱟᱨ ᱛᱟᱦᱮᱸ ᱞᱮᱱᱟ ᱠᱚ᱾ ᱛᱚ ᱤᱧ ᱩᱱᱫᱚ ᱤᱧ ᱥᱟᱱᱛᱟᱲ ᱛᱮ ᱵᱟᱹᱧ ᱵᱮᱱᱟᱣᱮᱫ ᱛᱟᱦᱮᱱᱟ, ᱤᱧ ᱦᱤᱱᱫᱤ ᱛᱤᱧ ᱵᱮᱱᱟᱣᱮᱫ ᱛᱟᱦᱮᱱᱟ᱾ ᱛᱚ ᱱᱤᱛᱚᱝ ᱤᱧ ᱥᱟᱱᱛᱟᱲ ᱛᱮ ᱵᱮᱱᱟᱣ ᱨᱮᱱᱟᱜ ᱢᱳᱴᱤᱵᱷᱴᱟ ᱪᱮᱫ ᱦᱩᱭᱩᱜ ᱠᱟᱱᱟ, ᱥᱟᱱᱛᱟᱲ ᱫᱚ ᱟᱵᱚ ᱵᱚᱱ ᱰᱩᱵᱩᱡ ᱤᱫᱤᱭᱮᱫᱟ᱾ ᱚᱱᱟ ᱠᱷᱟᱹᱛᱤᱨ ᱤᱧ ᱵᱷᱟᱵᱽ ᱠᱤᱫᱟᱹᱧ ᱡᱮ ᱦᱤᱱᱫᱤ ᱛᱮᱫᱚ ᱵᱮᱱᱟᱣ ᱞᱮᱠᱷᱟᱡ ᱰᱷᱮᱨ ᱜᱮ ᱵᱷᱤᱭᱩᱥ ᱧᱟᱢᱚᱜᱼᱟ, ᱰᱷᱮᱨ ᱯᱷᱚᱴᱚᱠ ᱞᱮ ᱪᱮᱱᱮᱞ ᱢᱚᱱᱮᱴᱟᱭᱤᱡᱽ ᱜᱚᱫᱚᱜᱼᱟ᱾ ᱛᱚ ᱥᱟᱱᱛᱟᱲ, ᱤᱧ ᱡᱩᱫᱤ ᱥᱟᱱᱛᱟᱲ ᱦᱚᱲ ᱠᱟᱹᱱᱟᱹᱧ, ᱥᱟᱱᱛᱟᱲ ᱛᱮ ᱵᱟᱹᱧ ᱵᱮᱱᱟᱣᱟ ᱠᱷᱟᱡ ᱪᱮᱫ ᱨᱮᱱᱟᱜ ᱤᱧᱟᱹᱜ ᱱᱤᱭᱚᱢ ᱛᱟᱦᱮᱱᱟ? ᱦᱤᱱᱫᱤ ᱛᱮ ᱤᱧ ᱪᱤᱠᱟᱹ ᱞᱟᱹᱜᱤᱫ ᱤᱧ ᱵᱮᱱᱟᱣᱟ? ᱤᱧ ᱥᱟᱱᱛᱟᱲ ᱠᱟᱹᱱᱟᱹᱧ, ᱥᱟᱱᱛᱟᱲ ᱛᱤᱧ ᱵᱮᱱᱟᱣᱟ᱾ ᱚᱱᱟ ᱡᱩᱫᱤ ᱟᱯᱮ ᱡᱩᱫᱤ ᱢᱚᱱ ᱨᱮᱯᱮ ᱠᱮᱴᱮᱡ ᱫᱚᱦᱚᱭᱟ, ᱱᱤᱛᱚᱝ ᱤᱧ ᱜᱮ ᱡᱩᱫᱤ ᱵᱟᱯᱮ ᱥᱟᱯᱳᱨᱴ ᱤᱧᱟ, ᱵᱟᱯᱮ ᱨᱟᱠᱟᱵᱤᱧᱟ, ᱛᱚᱵᱮ ᱟᱯᱮ ᱥᱟᱱᱛᱟᱲ ᱦᱚᱲ ᱵᱟᱝ ᱠᱟᱱᱟ᱾ ᱤᱧᱟᱹᱜ ᱪᱮᱱᱮᱞ ᱥᱟᱵᱥᱠᱨᱟᱭᱤᱵ ᱯᱮ, ᱛᱚᱵᱮ ᱠᱷᱟᱡ ᱤᱧᱟᱹᱜ ᱢᱟᱱᱮ ᱢᱳᱴᱤᱵᱷᱮᱥᱚᱱ ᱴᱟ ᱟᱨᱚ ᱵᱮᱥ ᱦᱩᱭᱩᱜ ᱛᱤᱧᱟᱹ, ᱟᱨᱚᱧ ᱵᱮᱱᱟᱣᱟ ᱚᱱᱠᱟ ᱜᱮ, ᱡᱮ ᱟᱨᱚ ᱟᱵᱚ ᱥᱟᱱᱛᱟᱲ ᱥᱚᱢᱟᱡᱽ ᱨᱮᱱ ᱛᱤᱱᱟᱹᱜ ᱵᱚᱠᱚ ᱵᱚᱭᱦᱟ ᱠᱚ ᱢᱮᱱᱟᱜ ᱩᱱᱠᱩ ᱠᱚᱣᱟᱜ ᱵᱷᱤᱰᱤᱭᱳ ᱟᱯᱮᱭᱟᱜ ᱥᱟᱢᱟᱝ ᱨᱤᱧ ᱞᱟᱦᱟᱭᱟ᱾ ᱛᱚ ᱟᱯᱮ ᱦᱚᱸ ᱧᱮᱞ ᱠᱟᱛᱮ ᱵᱮᱥ ᱵᱩᱡᱟ ᱯᱮ᱾ ᱮᱴᱟᱜ ᱫᱚ ᱵᱮᱥᱤ ᱫᱤᱜᱷᱚᱞ ᱫᱚ ᱵᱟᱞᱮ ᱫᱤᱜᱷᱚᱞᱟ᱾ ᱛᱚ ᱟᱨ ᱢᱤᱫᱴᱮᱱ ᱠᱟᱛᱷᱟ ᱛᱟᱦᱮᱸ ᱨᱮᱜᱮᱧ ᱱᱚᱣᱟ ᱨᱮᱜᱮᱧ ᱞᱟᱹᱭ ᱪᱟᱞᱟᱣ ᱠᱟᱱᱟ, ᱵᱟᱨᱮ ᱵᱟᱨᱮᱧ ᱞᱟᱹᱭ ᱮᱫᱟ ᱡᱮ ᱱᱚᱣᱟ ᱵᱷᱤᱰᱤᱭᱳ ᱠᱳᱱᱳ ᱢᱟᱱᱮ ᱟᱞᱮ ᱵᱟᱹᱲᱤᱡ ᱩᱫᱽᱫᱮᱥᱥᱚ ᱛᱮ ᱵᱟᱞᱮ ᱵᱮᱱᱟᱣ ᱠᱟᱫᱟ᱾ ᱜᱷᱟᱱᱮ ᱜᱤᱧ ᱢᱮᱱᱫᱟ, ᱱᱚᱣᱟ ᱵᱟᱹᱲᱤᱡ ᱩᱫᱽᱫᱮᱥᱥᱚ ᱫᱚ ᱵᱟᱝ ᱠᱟᱱᱟ, ᱡᱮ ᱟᱞᱮ ᱵᱮᱱᱟᱣ ᱨᱮᱱᱟᱜ ᱢᱚᱛᱞᱚᱵ ᱦᱩᱭᱱᱟ ᱡᱮ ᱡᱟᱦᱟᱸᱭ ᱜᱮ ᱦᱟᱛᱟᱣ ᱠᱷᱚᱡᱚᱜ ᱠᱟᱱᱟ ᱠᱚ ᱜᱟᱹᱲᱤ ᱵᱟ ᱜᱷᱚᱲᱟ ᱠᱚ ᱦᱟᱛᱟᱣ ᱠᱷᱚᱡᱚᱜ ᱠᱟᱱᱟ ᱠᱚ, ᱡᱟᱛᱮ ᱞᱟᱦᱟ ᱠᱚ ᱨᱟᱠᱟᱵ, ᱪᱮᱛᱟᱱ ᱠᱚ ᱨᱟᱠᱟᱵ ᱠᱷᱚᱡᱚᱜ ᱠᱟᱱᱟ, ᱩᱱᱠᱩ ᱦᱚᱲ ᱠᱷᱟᱹᱛᱤᱨ ᱱᱚᱣᱟ ᱵᱷᱤᱰᱤᱭᱳ ᱫᱚ ᱠᱟᱱᱟ᱾ ᱛᱚ ᱵᱷᱤᱰᱤᱭᱳ ᱨᱮ ᱱᱤᱱᱟᱹᱜ ᱜᱮᱞᱮ ᱨᱚᱲᱟ ᱛᱤᱦᱤᱧ ᱫᱚ ᱵᱟᱹᱨᱩ, ᱟᱨᱦᱚᱸ ᱵᱷᱤᱰᱤᱭᱳ ᱨᱮᱵᱚᱱ ᱧᱟᱯᱟᱢᱚᱜᱼᱟ ᱱᱟᱦᱟᱜ, ᱟᱨᱦᱚᱸ ᱵᱮᱞᱮᱠ ᱢᱤᱫᱴᱮᱱ ᱵᱞᱚᱜ ᱵᱷᱤᱰᱤᱭᱳ ᱵᱚᱱ ᱵᱮᱱᱟᱣᱟ, ᱚᱱᱟ ᱨᱮᱵᱚᱱ ᱧᱟᱯᱟᱢᱚᱜᱼᱟ ᱱᱟᱦᱟᱜ᱾ ᱛᱚ ᱤᱱᱟᱹᱜ ᱛᱮ ᱟᱯᱮ ᱵᱮᱥ ᱛᱮ ᱛᱟᱦᱮᱱ ᱯᱮ, ᱥᱩᱠ ᱛᱮ ᱛᱟᱦᱮᱱ ᱯᱮ, ᱪᱮᱛᱟᱱ ᱪᱟᱸᱫᱚ ᱵᱚᱸᱜᱟ ᱠᱚ ᱧᱩᱛᱩᱢᱟᱭ ᱯᱮ, ᱵᱮᱥ ᱵᱮᱥ ᱛᱮ ᱫᱚᱦᱚ ᱯᱮ ᱢᱮᱱᱛᱮ, ᱵᱮᱥ ᱵᱮᱥ ᱛᱮ ᱫᱚᱦᱚ ᱵᱚᱱᱟᱭ ᱢᱮᱱᱛᱮ, ᱢᱮᱲᱦᱮᱫ ᱛᱤ ᱢᱮᱲᱦᱮᱫ ᱡᱟᱸᱜᱟ ᱜᱮ ᱛᱟᱦᱮᱱ ᱯᱮ᱾ ᱛᱚ ᱱᱚᱜᱼᱚᱭ ᱟᱞᱮ ᱜᱟᱛᱮ ᱠᱚᱲᱟ ᱠᱚ ᱱᱩᱠᱩ ᱠᱚᱣᱟᱜ ᱥᱟᱶ ᱛᱮᱜᱮ ᱛᱤᱦᱤᱧ ᱱᱚᱣᱟ ᱵᱷᱤᱰᱤᱭᱳ ᱞᱮ ᱢᱩᱪᱟᱹᱫᱮᱜᱼᱟ᱾ ᱛᱚ ᱡᱟᱭ ᱥᱟᱱᱛᱟᱞ, ᱡᱟᱭ ᱦᱤᱱᱫ, ᱵᱚᱱᱫᱮ ᱢᱟᱛᱚᱨᱚᱢ᱾ ᱡᱚᱦᱟᱨ᱾ ᱡᱚᱦᱟᱨ᱾